ᱥᱟᱱᱟᱢ ᱠᱚᱜᱮ ᱡᱚᱦᱟᱨ᱾ ᱱᱚᱰᱮ ᱛᱤᱱᱟᱹᱝ ᱜᱟᱱ ᱟᱹᱲᱟᱹ ᱵᱚᱱ ᱧᱮᱞᱟ, ᱡᱟᱦᱟᱸ ᱟᱹᱲᱟᱹ ᱠᱚᱨᱮᱱᱟᱜ ᱟᱲᱟᱝ ᱫᱚ ᱛᱟᱹᱯᱩᱜ ᱜᱮᱭᱟ ᱥᱮ ᱨᱚᱲ ᱡᱚᱦᱚᱜ ᱢᱚᱪᱟ ᱠᱷᱚᱱ ᱱᱚᱣᱟ ᱠᱚᱨᱮᱱᱟᱜ ᱟᱲᱟᱝ ᱫᱚ ᱛᱟᱹᱯᱩᱜ ᱜᱮ ᱚᱰᱚᱠᱚᱜᱼᱟ᱾ ᱤᱠᱷᱟᱹᱱ ᱱᱚᱣᱟ ᱛᱟᱹᱯᱩᱜ ᱟᱲᱟᱝ ᱟᱹᱲᱟᱹ ᱜᱟᱞᱢᱟᱨᱟᱣ ᱡᱚᱦᱚᱜ ᱥᱮ ᱟᱹᱭᱟᱹᱛ ᱨᱮ ᱵᱮᱵᱷᱟᱨ ᱡᱚᱦᱚᱜ ᱢᱤᱢᱤᱫ ᱵᱮᱲᱟ ᱡᱩᱫᱤ ᱛᱟᱹᱯᱩᱜ ᱜᱮ ᱟᱲᱟᱝᱚᱜᱼᱟ ᱟᱨ ᱫᱚᱥᱟᱨ ᱵᱮᱲᱟ ᱚᱱᱟ ᱯᱟᱨᱦᱟᱲ ᱜᱮᱵᱚᱱ ᱟᱲᱟᱝ ᱦᱚᱪᱚᱭᱟ᱾ ᱛᱚᱵᱮ ᱚᱱᱟᱜᱮ ᱚᱠᱟ ᱞᱮᱠᱟ ᱦᱩᱭᱩᱜ ᱠᱟᱱᱟ, ᱚᱱᱟᱜᱮ ᱱᱚᱰᱮ ᱛᱤᱱᱟᱹᱝ ᱜᱟᱱ ᱟᱹᱭᱟᱹᱛ ᱨᱮᱱᱟᱜ ᱫᱟᱹᱭᱠᱟᱹ ᱞᱮᱠᱟᱛᱮ ᱵᱚᱱ ᱧᱮᱞᱟ᱾ ᱱᱚᱰᱮ ᱯᱩᱭᱞᱩ ᱨᱮᱵᱚᱱ ᱧᱮᱞᱟ, ᱢᱤᱫᱴᱟᱝ ᱟᱹᱲᱟᱹᱧ ᱮᱢ ᱟᱠᱟᱫᱼᱟ, ᱚᱱᱟ ᱦᱩᱭᱩᱜ ᱠᱟᱱᱟ ᱚᱡᱚᱜ᱾ ᱚᱡᱚᱜ ᱫᱚ ᱢᱤᱫᱴᱟᱝ ᱛᱟᱹᱯᱩᱜ ᱟᱲᱟᱝ ᱟᱹᱲᱟᱹ ᱠᱟᱱᱟ᱾ ᱟᱨ ᱱᱚᱣᱟ ᱟᱵᱚ ᱟᱹᱭᱟᱹᱛ ᱨᱮ ᱵᱮᱵᱷᱟᱨ ᱠᱟᱛᱮ ᱵᱚᱱ ᱧᱮᱞᱟ ᱚᱠᱟ ᱞᱮᱠᱟᱱ ᱴᱷᱟᱶ ᱨᱮᱫᱚ ᱛᱟᱹᱯᱩᱜ ᱜᱮ ᱟᱲᱟᱝᱚᱜ ᱠᱟᱱᱟ ᱟᱨ ᱚᱱᱟ ᱚᱠᱟ ᱞᱮᱠᱟᱱ ᱴᱷᱟᱶ ᱨᱮᱫᱚ ᱯᱟᱨᱦᱟᱲ ᱜᱮ ᱟᱲᱟᱝᱚᱜ ᱠᱟᱱᱟ᱾ ᱟᱨ ᱡᱟᱦᱟᱸ ᱨᱮ ᱟᱵᱚ ᱯᱟᱨᱦᱟᱲ ᱜᱮᱵᱚᱱ ᱟᱲᱟᱝ ᱦᱚᱪᱚᱭᱮᱫᱼᱟ, ᱚᱸᱰᱮ ᱫᱚ ᱯᱟᱨᱦᱟᱲ ᱜᱮ ᱟᱲᱟᱝ ᱦᱚᱪᱚᱭ ᱞᱟᱹᱜᱤᱫ ᱛᱮ ᱚᱱᱟ ᱨᱮᱫᱚ ᱚᱦᱚᱫ ᱵᱚ ᱞᱟᱜᱟᱣᱟᱜ ᱠᱟᱱᱟ᱾ ᱱᱚᱰᱮ ᱱᱚᱣᱟ ᱟᱹᱭᱟᱹᱛ ᱤᱧ ᱮᱢ ᱟᱠᱟᱫᱼᱟ ᱟᱨ ᱱᱚᱣᱟ ᱯᱟᱲᱦᱟᱣ ᱠᱟᱛᱮ ᱵᱚᱱ ᱧᱮᱞᱟ᱾ ᱥᱩᱱᱩᱢ ᱚᱡᱚᱜ ᱠᱟᱛᱮ, ᱚᱡᱚᱜ, ᱥᱩᱱᱩᱢ ᱚᱡᱚᱜ ᱠᱟᱛᱮ ᱦᱤᱡᱩᱜ ᱢᱮ, ᱫᱤᱱᱟᱹᱢ ᱜᱮ ᱥᱩᱱᱩᱢ ᱫᱚ ᱚᱡᱚᱜᱽ ᱢᱮ᱾ ᱱᱚᱰᱮ ᱵᱚᱱ ᱧᱮᱞ ᱫᱟᱲᱮᱭᱟᱜ ᱠᱟᱱᱟ, ᱪᱮᱛᱟᱱ ᱟᱹᱭᱟᱹᱛ ᱨᱮ ᱡᱟᱦᱟᱸ ᱢᱮᱱᱟᱜᱼᱟ, ᱚᱱᱟ ᱫᱚ ᱛᱟᱹᱯᱩᱜ ᱜᱮᱵᱚᱱ ᱟᱲᱟᱝ ᱦᱚᱪᱚᱭᱮᱫᱼᱟ᱾ ᱚᱱᱟ ᱟᱹᱭᱟᱹᱛ ᱨᱮᱱᱟᱜ ᱢᱮᱱᱮᱛ ᱞᱮᱠᱟ ᱛᱮᱫᱚ ᱚᱸᱰᱮ ᱫᱚ ᱛᱟᱹᱯᱩᱜ ᱜᱮ ᱟᱲᱟᱝᱚᱜ ᱞᱟᱹᱠᱛᱤ ᱠᱟᱱᱟ᱾ ᱟᱨ ᱚᱱᱟᱜᱮ ᱞᱟᱛᱟᱨ ᱨᱮᱫᱚ ᱯᱟᱨᱦᱟᱲ ᱜᱮᱵᱚᱱ ᱟᱲᱟᱝ ᱦᱚᱪᱚᱭᱮᱫᱼᱟ᱾ ᱟᱨ ᱯᱟᱨᱦᱟᱲ ᱜᱮᱵᱚᱱ ᱟᱲᱟᱝ ᱦᱚᱪᱚᱭ ᱞᱟᱹᱜᱤᱫ ᱛᱮ ᱱᱚᱜᱼᱚ ᱱᱚᱰᱮ ᱵᱚᱱ ᱧᱮᱞ ᱧᱟᱢ ᱫᱟᱲᱮᱭᱟᱜ ᱠᱟᱱᱟ, ᱱᱚᱰᱮ ᱚᱦᱚᱫ ᱵᱚᱱ ᱡᱟᱯᱟᱜ ᱟᱠᱟᱣᱟᱜᱼᱟ᱾ ᱚᱱᱟᱜᱮ ᱟᱨ ᱫᱚᱥᱨᱟ ᱵᱚᱱ ᱧᱮᱞᱟ, ᱥᱩᱱᱩᱢ ᱚᱡᱚᱜ ᱠᱟᱛᱮ ᱦᱤᱡᱩᱜ ᱢᱮ, ᱫᱤᱱᱟᱹᱢ ᱜᱮ ᱥᱩᱱᱩᱢ ᱫᱚ ᱚᱡᱚᱜᱽ ᱢᱮ᱾ ᱟᱨ ᱱᱚᱜᱼᱚ ᱱᱚᱝᱠᱟ ᱨᱚᱲ ᱞᱮ ᱮᱱᱟᱝ ᱜᱮ ᱱᱚᱣᱟ ᱟᱸᱡᱚᱢ ᱨᱮᱦᱚᱸ ᱪᱚᱨᱚᱠ ᱟᱸᱡᱚᱢᱚᱜᱼᱟ ᱟᱨ ᱟᱹᱭᱟᱹᱛ ᱨᱮᱭᱟᱜ ᱢᱮᱱᱮᱛ ᱦᱚᱸ ᱴᱷᱟᱹᱣᱠᱟᱹ ᱥᱟᱺᱦᱤᱡ ᱵᱩᱡᱷᱟᱹᱣ ᱧᱟᱢᱚᱜᱼᱟ᱾ ᱤᱱᱟᱹ ᱛᱟᱭᱚᱢ ᱱᱚᱰᱮ ᱵᱚᱱ ᱧᱮᱞᱟ ᱚᱨᱞᱚᱜ᱾ ᱚᱨᱞᱚᱜ ᱦᱚᱸ ᱢᱤᱫᱴᱟᱝ ᱛᱟᱹᱯᱩᱜ ᱟᱲᱟᱝ ᱟᱹᱲᱟᱹ ᱠᱟᱱᱟ᱾ ᱱᱚᱣᱟ ᱦᱚᱸ ᱛᱤᱱ ᱡᱚᱦᱚᱜ ᱟᱵᱚ ᱜᱟᱞᱢᱟᱨᱟᱣ ᱨᱮ ᱥᱮ ᱟᱹᱭᱟᱹᱛ ᱨᱮᱵᱚᱱ ᱵᱮᱵᱷᱟᱨᱟ, ᱢᱤᱢᱤᱫ ᱴᱷᱟᱶ ᱨᱮᱫᱚ ᱛᱟᱹᱯᱩᱜ ᱜᱮ ᱟᱲᱟᱝᱚᱜᱼᱟ ᱟᱨ ᱢᱤᱢᱤᱫ ᱴᱷᱟᱶ ᱨᱮᱫᱚ ᱯᱟᱨᱦᱟᱲ ᱜᱮ ᱟᱲᱟᱝᱚᱜᱼᱟ᱾ ᱟᱨ ᱡᱟᱦᱟᱸ ᱡᱟᱦᱟᱸ ᱴᱷᱟᱶ ᱨᱮ ᱯᱟᱨᱦᱟᱲ ᱜᱮ ᱟᱲᱟᱝᱚᱜᱼᱟ, ᱚᱱᱟ ᱡᱩᱫᱤ ᱟᱵᱚ ᱵᱚᱱ ᱚᱞᱟ, ᱚᱞ ᱡᱚᱦᱚᱜ ᱫᱚ ᱚᱱᱟ ᱨᱮᱫᱚ ᱟᱵᱚ ᱫᱚ ᱚᱦᱚᱫ ᱵᱚᱱ ᱞᱟᱜᱟᱣᱟᱜ ᱜᱮᱭᱟ᱾ ᱱᱚᱰᱮ ᱯᱟᱲᱦᱟᱣ ᱠᱟᱛᱮ ᱵᱚᱱ ᱧᱮᱞᱟ, ᱨᱚᱦᱚᱲ ᱡᱤᱞ ᱟᱝᱜᱽᱨᱟ ᱨᱮ ᱚᱨᱞᱚᱜ ᱠᱟᱛᱮ ᱟᱹᱜᱩᱭ ᱢᱮ, ᱤᱠᱷᱟᱹᱱ ᱱᱟᱥᱮ ᱫᱷᱟᱨᱟ ᱜᱮ ᱚᱨᱞᱚᱜᱽ ᱢᱮ᱾ ᱱᱚᱰᱮ ᱵᱚᱱ ᱟᱸᱡᱚᱢ ᱫᱟᱲᱮᱭᱟᱜ ᱠᱟᱱᱟ, ᱪᱮᱛᱟᱱ ᱨᱮ ᱡᱟᱦᱟᱸ ᱚᱨᱞᱚᱜ ᱢᱮᱱᱛᱮ ᱚᱞ ᱟᱠᱟᱱᱟ, ᱱᱚᱣᱟ ᱫᱚ ᱟᱵᱚ ᱫᱚ ᱛᱟᱹᱯᱩᱜ ᱜᱮᱵᱚᱱ ᱟᱲᱟᱝ ᱦᱚᱪᱚᱭᱮᱫᱼᱟ᱾ ᱟᱨ ᱚᱱᱟ ᱜᱮ ᱞᱟᱛᱟᱨ ᱨᱮ ᱛᱤᱱ ᱡᱚᱦᱚᱜ ᱵᱚᱱ ᱵᱮᱵᱷᱟᱨ ᱟᱠᱟᱫ, ᱱᱚᱣᱟ ᱫᱚ ᱟᱹᱭᱟᱹᱛ ᱨᱮᱱᱟᱜ ᱢᱮᱱᱮᱛ ᱥᱮ ᱟᱹᱭᱟᱹᱛ ᱨᱮᱱᱟᱜ ᱟᱲᱟᱝ ᱞᱮᱠᱟᱛᱮ ᱱᱚᱰᱮ ᱫᱚ ᱟᱵᱚ ᱯᱟᱨᱦᱟᱲ ᱜᱮᱵᱚᱱ ᱟᱲᱟᱝ ᱦᱚᱪᱚᱭᱮᱫᱼᱟ᱾ ᱟᱨ ᱱᱚᱝᱠᱟ ᱨᱚᱲ ᱞᱮ ᱮᱱᱟᱝ ᱜᱮ ᱱᱚᱣᱟ ᱨᱮᱭᱟᱜ ᱴᱷᱟᱹᱣᱠᱟᱹ ᱢᱮᱱᱮᱛ ᱫᱚ ᱟᱵᱚ ᱵᱚᱱ ᱵᱩᱡᱷᱟᱹᱣ ᱧᱟᱢ ᱫᱟᱲᱮᱭᱟᱜᱼᱟ᱾ ᱨᱚᱦᱚᱲ ᱡᱤᱞ ᱟᱝᱜᱽᱨᱟ ᱨᱮ ᱚᱨᱞᱚᱜ ᱠᱟᱛᱮ ᱟᱹᱜᱩᱭ ᱢᱮ, ᱤᱠᱷᱟᱹᱱ ᱱᱟᱥᱮ ᱫᱷᱟᱨᱟ ᱜᱮ ᱚᱨᱞᱚᱜᱽ ᱢᱮ᱾ ᱱᱚᱜᱼᱚ ᱱᱚᱝᱠᱟ ᱱᱚᱣᱟ ᱫᱚᱵᱚᱱ ᱨᱚᱲᱟ᱾ ᱤᱱᱟᱹ ᱛᱟᱭᱚᱢ ᱟᱨᱦᱚᱸ ᱱᱚᱰᱮ ᱟᱨ ᱛᱤᱱᱟᱹᱜ ᱜᱟᱱ ᱟᱹᱲᱟᱹ ᱵᱚᱱ ᱧᱮᱞᱟ, ᱡᱟᱦᱟᱸ ᱫᱚ ᱚᱭᱟᱹᱛ ᱨᱮ ᱵᱮᱵᱷᱟᱨ ᱟᱠᱟᱱᱟ᱾ ᱤᱱᱟᱹ ᱛᱟᱭᱚᱢ ᱦᱩᱭᱩᱜ ᱠᱟᱱᱟ ᱱᱚᱰᱮ ᱚᱪᱚᱜ᱾ ᱚᱪᱚᱜ ᱦᱚᱸ ᱢᱤᱫᱴᱟᱝ ᱛᱟᱹᱯᱩᱜ ᱟᱲᱟᱝ ᱟᱹᱲᱟᱹ ᱠᱟᱱᱟ᱾ ᱟᱨ ᱱᱚᱣᱟ ᱦᱚᱸ ᱟᱵᱚ ᱜᱟᱞᱢᱟᱨᱟᱣ ᱡᱚᱦᱚᱜ ᱥᱮ ᱟᱹᱭᱟᱹᱛ ᱨᱮ ᱵᱮᱵᱷᱟᱨ ᱡᱚᱦᱚᱜ ᱢᱤᱢᱤᱫ ᱵᱮᱲᱟ ᱯᱟᱨᱦᱟᱲ ᱜᱮᱵᱚᱱ ᱟᱲᱟᱝ ᱦᱚᱪᱚᱭᱟ ᱟᱨ ᱢᱤᱢᱤᱫ ᱵᱮᱲᱟ ᱫᱚ ᱛᱟᱹᱯᱩᱜ ᱜᱮᱵᱚᱱ ᱟᱲᱟᱝ ᱦᱚᱪᱚᱭᱟ᱾ ᱱᱚᱰᱮ ᱟᱹᱭᱟᱹᱛ ᱨᱮ ᱡᱟᱦᱟᱸ ᱞᱮᱠᱟ ᱵᱮᱵᱷᱟᱨ ᱟᱠᱟᱱᱟ, ᱚᱱᱟ ᱯᱟᱲᱦᱟᱣ ᱠᱟᱛᱮ ᱵᱚᱱ ᱟᱸᱡᱚᱢᱟ᱾ ᱥᱤᱢᱟᱹ ᱫᱷᱤᱨᱤ ᱫᱚᱢ ᱛᱩᱞ ᱚᱪᱚᱜ ᱨᱮᱦᱚᱸ, ᱤᱠᱷᱟᱹᱱ ᱡᱷᱟᱹᱱᱴᱤ ᱡᱟᱸᱜᱮ ᱫᱚ ᱟᱞᱚᱢ ᱚᱪᱚᱜ ᱜᱤᱰᱤᱭᱟ᱾ ᱱᱚᱰᱮ ᱵᱚᱱ ᱟᱸᱡᱚᱢ ᱫᱟᱲᱮᱭᱟᱜ ᱠᱟᱱᱟ, ᱡᱟᱦᱟᱸ ᱪᱮᱛᱟᱱ ᱨᱮ ᱚᱞ ᱟᱠᱟᱱᱟ ᱚᱪᱚᱜ, ᱱᱚᱰᱮ ᱫᱚ ᱟᱵᱚ ᱯᱟᱨᱦᱟᱲ ᱜᱮᱵᱚᱱ ᱟᱲᱟᱝ ᱚᱪᱚᱭᱮᱫ ᱠᱷᱟᱹᱛᱤᱨ ᱛᱮ ᱱᱚᱣᱟ ᱫᱚ ᱚᱦᱚᱫ ᱞᱟᱜᱟᱣ ᱟᱠᱟᱱᱟ ᱢᱩᱪᱟᱹᱫ ᱨᱮ᱾ ᱟᱨ ᱚᱱᱟᱜᱮ ᱞᱟᱛᱟᱨ ᱨᱮᱫᱚ ᱛᱟᱹᱯᱩᱜ ᱜᱮᱵᱚᱱ ᱟᱲᱟᱝ ᱦᱚᱪᱚᱭᱟ, ᱟᱨ ᱛᱟᱹᱯᱩᱜ ᱟᱲᱟᱝ ᱫᱚᱦᱚᱭ ᱞᱟᱹᱜᱤᱫ ᱛᱮ ᱱᱚᱣᱟ ᱨᱮᱫᱚ ᱚᱦᱚᱫ ᱫᱚ ᱵᱟᱝ ᱞᱟᱜᱟᱣ ᱟᱠᱟᱱᱟ᱾ ᱥᱤᱢᱟᱹ ᱫᱷᱤᱨᱤ ᱫᱚᱢ ᱛᱩᱞ ᱚᱪᱚᱜ ᱨᱮᱦᱚᱸ, ᱤᱠᱷᱟᱹᱱ ᱡᱷᱟᱹᱱᱴᱤ ᱡᱟᱸᱜᱮ ᱫᱚ ᱟᱞᱚᱢ ᱚᱪᱚᱜ ᱜᱤᱰᱤᱭᱟ᱾ ᱤᱱᱟᱹ ᱛᱟᱭᱚᱢ ᱞᱟᱛᱟᱨ ᱨᱮᱵᱚᱱ ᱧᱮᱞᱮᱜᱼᱟ ᱚᱲᱟᱜ᱾ ᱚᱲᱟᱜ ᱦᱚᱸ ᱢᱤᱫᱴᱟᱝ ᱛᱟᱹᱯᱩᱜ ᱟᱲᱟᱝ ᱟᱹᱲᱟᱹ ᱠᱟᱱᱟ᱾ ᱟᱨ ᱱᱚᱣᱟ ᱟᱵᱚ ᱜᱟᱞᱢᱟᱨᱟᱣ ᱨᱮ ᱥᱮ ᱟᱹᱭᱟᱹᱛ ᱨᱮ ᱵᱮᱵᱷᱟᱨ ᱡᱚᱦᱚᱜ ᱢᱤᱢᱤᱫ ᱵᱮᱲᱟ ᱫᱚ ᱯᱟᱨᱦᱟᱲ ᱜᱮᱵᱚᱱ ᱟᱲᱟᱝ ᱦᱚᱪᱚᱭᱟ ᱟᱨ ᱢᱤᱢᱤᱫ ᱵᱮᱲᱟ ᱫᱚ ᱛᱟᱹᱯᱩᱜ ᱜᱮᱵᱚᱱ ᱟᱲᱟᱝ ᱦᱚᱪᱚᱭᱟ᱾ ᱚᱱᱟᱜᱮ ᱱᱚᱰᱮ ᱟᱹᱭᱟᱹᱛ ᱨᱮᱵᱚᱱ ᱧᱮᱞᱟ᱾ ᱵᱟᱲᱜᱮ ᱥᱮᱫ ᱨᱮ ᱚᱲᱟᱜᱽ ᱢᱮ, ᱤᱠᱷᱟᱹᱱ ᱢᱟᱨᱮ ᱚᱲᱟᱜ ᱫᱚ ᱟᱞᱚᱢ ᱨᱟᱹᱯᱩᱫᱟ᱾ ᱱᱚᱰᱮ ᱦᱚᱸᱵᱚᱱ ᱟᱸᱡᱚᱢ ᱫᱟᱲᱮᱭᱟᱜ ᱠᱟᱱᱟ, ᱪᱮᱛᱟᱱ ᱨᱮ ᱡᱟᱦᱟᱸ ᱢᱮᱱᱟᱜᱼᱟ ᱚᱲᱟᱜ, ᱱᱚᱣᱟ ᱫᱚ ᱟᱵᱚ ᱯᱟᱨᱦᱟᱲ ᱜᱮᱵᱚᱱ ᱟᱲᱟᱝ ᱦᱚᱪᱚᱭᱮᱜᱼᱟ᱾ ᱟᱨ ᱯᱟᱨᱦᱟᱲ ᱜᱮᱵᱚᱱ ᱟᱲᱟᱝ ᱦᱚᱪᱚᱭᱮᱫ ᱠᱷᱟᱹᱛᱤᱨ ᱛᱮ ᱱᱚᱣᱟ ᱨᱮ ᱱᱚᱜᱼᱚᱭ ᱚᱦᱚᱫ ᱞᱟᱜᱟᱣ ᱟᱠᱟᱱᱟ᱾ ᱟᱨ ᱚᱱᱟᱜᱮ ᱞᱟᱛᱟᱨ ᱨᱮᱫᱚ ᱟᱵᱚ ᱛᱟᱹᱯᱩᱜ ᱜᱮᱵᱚᱱ ᱟᱲᱟᱝ ᱦᱚᱪᱚᱭᱮᱜᱼᱟ᱾ ᱟᱨ ᱛᱟᱹᱯᱩᱜ ᱜᱮ ᱟᱲᱟᱝ ᱫᱚᱦᱚᱭ ᱞᱟᱹᱜᱤᱫ ᱛᱮᱠᱷᱟᱱ ᱫᱚ ᱚᱱᱟ ᱨᱮᱫᱚ ᱚᱦᱚᱫ ᱫᱚ ᱵᱟᱵᱚᱱ ᱞᱟᱜᱟᱣᱟ᱾ ᱤᱱᱟᱹ ᱛᱟᱭᱚᱢ ᱟᱨᱦᱚᱸ ᱱᱚᱰᱮ ᱵᱚᱱ ᱧᱮᱞᱟ ᱚᱲᱮᱡ᱾ ᱚᱲᱮᱡ ᱦᱚᱸ ᱢᱤᱫᱴᱟᱝ ᱛᱟᱹᱯᱩᱜ ᱟᱲᱟᱝ ᱟᱹᱲᱟᱹ ᱠᱟᱱᱟ᱾ ᱱᱚᱣᱟ ᱦᱚᱸ ᱛᱤᱱ ᱡᱚᱦᱚᱜ ᱟᱵᱚ ᱟᱹᱲᱟᱹ ᱥᱩᱢᱩᱝ ᱵᱚᱱ ᱚᱞᱟ, ᱩᱱ ᱡᱚᱦᱚᱜ ᱫᱚ ᱛᱟᱹᱯᱩᱜ ᱜᱮᱵᱚᱱ ᱫᱚᱦᱚᱭᱟ᱾ ᱟᱨ ᱚᱱᱟᱜᱮ ᱜᱟᱞᱢᱟᱨᱟᱣ ᱨᱮ ᱥᱮ ᱟᱹᱭᱟᱹᱛ ᱨᱮ ᱚᱱᱠᱟ ᱦᱚᱸ ᱟᱹᱰᱤ ᱵᱮᱲᱟ ᱨᱮ ᱱᱚᱝᱠᱟ ᱦᱚᱸ ᱦᱤᱡᱩᱜᱼᱟ ᱡᱮ ᱢᱤᱢᱤᱫ ᱴᱷᱟᱶ ᱨᱮᱫᱚ ᱟᱵᱚ ᱚᱱᱟ ᱯᱟᱨᱦᱟᱲ ᱚᱪᱚ ᱛᱮ ᱦᱩᱭ ᱟᱵᱚᱱᱟ᱾ ᱟᱨ ᱡᱟᱦᱟᱸ ᱴᱷᱟᱶ ᱨᱮ ᱟᱵᱚ ᱯᱟᱨᱦᱟᱲ ᱚᱪᱚᱭᱟᱵᱚᱱ, ᱚᱸᱰᱮ ᱫᱚ ᱚᱦᱚᱫ ᱵᱚ ᱞᱟᱜᱟᱣᱟ᱾ ᱱᱚᱰᱮ ᱢᱤᱫᱴᱟᱝ, ᱱᱚᱣᱟ ᱦᱚᱸ ᱟᱹᱭᱟᱹᱛ ᱯᱟᱲᱦᱟᱣ ᱠᱟᱛᱮ ᱵᱚᱱ ᱧᱮᱞᱟ᱾ ᱢᱟᱨᱮ ᱞᱩᱜᱽᱲᱤ ᱚᱲᱮᱡᱽ ᱢᱮ, ᱱᱟᱣᱟ ᱞᱩᱜᱽᱲᱤ ᱚᱲᱮᱡ ᱠᱟᱛᱮ ᱫᱚ ᱟᱞᱚᱢ ᱵᱮᱠᱟᱨᱟ᱾ ᱱᱚᱰᱮ ᱦᱚᱸ ᱱᱚᱣᱟ ᱟᱹᱭᱟᱹᱛ ᱨᱮᱭᱟᱜ ᱢᱮᱱᱮᱛ ᱞᱮᱠᱟᱛᱮ ᱱᱚᱰᱮ ᱵᱚᱱ ᱧᱮᱞ ᱧᱟᱢᱮᱜᱼᱟ ᱡᱮ ᱯᱩᱭᱞᱩ ᱨᱮ ᱡᱟᱦᱟᱸ ᱚᱲᱮᱡ ᱢᱮᱱᱟᱜᱼᱟ, ᱚᱱᱟ ᱫᱚ ᱟᱵᱚ ᱯᱟᱨᱦᱟᱲ ᱜᱮᱵᱚᱱ ᱟᱲᱟᱝ ᱦᱚᱪᱚᱭᱮᱜᱼᱟ, ᱟᱨ ᱯᱟᱨᱦᱟᱲ ᱜᱮᱵᱚᱱ ᱟᱲᱟᱝ ᱦᱚᱪᱚᱭᱮᱫ ᱠᱷᱟᱹᱛᱤᱨ ᱛᱮ ᱚᱱᱟ ᱨᱮᱫᱚ ᱚᱦᱚᱫ ᱵᱚᱱ ᱞᱟᱜᱟᱣ ᱟᱠᱟᱜᱼᱟ᱾ ᱟᱨ ᱚᱱᱟᱜᱮ ᱞᱟᱛᱟᱨ ᱨᱮᱫᱚ ᱛᱟᱹᱯᱩᱜ ᱜᱮᱵᱚᱱ ᱟᱲᱟᱝ ᱦᱚᱪᱚᱭᱮᱜᱼᱟ, ᱚᱲᱮᱡ ᱢᱮᱱᱛᱮ ᱱᱚᱰᱮ ᱫᱚ ᱟᱵᱚ ᱫᱚ ᱚᱦᱚᱫ ᱫᱚ ᱵᱟᱵᱚ ᱞᱟᱜᱟᱣ ᱟᱠᱟᱜᱼᱟ᱾ ᱢᱟᱨᱮ ᱞᱩᱜᱽᱲᱤ ᱚᱲᱮᱡᱽ ᱢᱮ, ᱱᱟᱣᱟ ᱞᱩᱜᱽᱲᱤ ᱚᱲᱮᱡ ᱠᱟᱛᱮ ᱫᱚ ᱟᱞᱚᱢ ᱵᱮᱠᱟᱨᱟ᱾ ᱚᱱᱠᱟᱜᱮ ᱟᱨ ᱢᱤᱫᱴᱟᱝ ᱱᱚᱰᱮ ᱵᱚᱱ ᱧᱮᱞᱟ, ᱚᱱᱟ ᱦᱩᱭᱩᱜ ᱠᱟᱱᱟ ᱚᱴᱟᱜ᱾ ᱱᱚᱣᱟ ᱦᱚᱸ ᱢᱤᱫᱴᱟᱝ ᱛᱟᱹᱯᱩᱜ ᱟᱲᱟᱝ ᱟᱹᱲᱟᱹ ᱠᱟᱱᱟ᱾ ᱟᱨ ᱱᱚᱰᱮ ᱟᱵᱚ ᱵᱚᱱ ᱧᱮᱞ ᱫᱟᱲᱮᱭᱟᱜ ᱠᱟᱱᱟ ᱢᱤᱫᱴᱟᱝ ᱫᱟᱹᱭᱠᱟᱹ, ᱫᱟᱯᱟᱞ ᱫᱟᱠᱟ ᱫᱚ ᱚᱴᱟᱜᱽ ᱢᱮ, ᱚᱴᱟᱜ ᱠᱟᱛᱮ ᱜᱮ ᱞᱩᱭ ᱢᱮ᱾ ᱱᱚᱰᱮ ᱟᱵᱚ ᱵᱚᱱ ᱧᱮᱞᱮᱜᱼᱟ, ᱪᱮᱛᱟᱱ ᱨᱮᱫᱚ ᱚᱴᱟᱜᱽ ᱢᱮ ᱢᱮᱱᱛᱮ ᱵᱚᱱ ᱟᱲᱟᱝᱮᱜᱼᱟ, ᱟᱨ ᱚᱴᱟᱜᱽ ᱢᱮ ᱢᱮᱱᱛᱮ ᱵᱚᱱ ᱟᱲᱟᱝᱮᱫ ᱠᱷᱟᱹᱛᱤᱨ ᱛᱮ ᱚᱱᱟ ᱫᱚ ᱯᱟᱨᱦᱟᱲ ᱜᱮ ᱟᱲᱟᱝᱚᱜ ᱠᱟᱱᱟ, ᱟᱨ ᱯᱟᱨᱦᱟᱲ ᱜᱮᱵᱚᱱ ᱟᱲᱟᱝ ᱦᱚᱪᱚᱭ ᱞᱟᱹᱜᱤᱫ ᱛᱮ ᱚᱱᱟᱨᱮ ᱚᱦᱚᱫ ᱵᱚ ᱞᱟᱜᱟᱣ ᱟᱠᱟᱜᱼᱟ᱾ ᱟᱨ ᱞᱟᱛᱟᱨ ᱨᱮᱫᱚ ᱚᱴᱟᱜ ᱢᱮᱱᱛᱮ ᱜᱮᱵᱚᱱ ᱢᱮᱱᱮᱜᱼᱟ, ᱪᱮᱫᱟᱜ ᱥᱮ ᱱᱚᱣᱟ ᱟᱹᱭᱟᱹᱛ ᱨᱮ, ᱱᱚᱣᱟ ᱟᱹᱲᱟᱹ ᱨᱮᱭᱟᱜ ᱟᱲᱟᱝ ᱫᱚ ᱱᱚᱰᱮ ᱫᱚ ᱛᱟᱹᱯᱩᱜ ᱜᱮ ᱟᱲᱟᱝᱚᱜ ᱠᱟᱱᱟ, ᱚᱱᱟ ᱠᱷᱟᱹᱛᱤᱨ ᱛᱮ ᱱᱚᱣᱟ ᱨᱮᱫᱚ ᱚᱦᱚᱫ ᱵᱟᱵᱚ ᱞᱟᱜᱟᱣ ᱟᱠᱟᱜᱼᱟ᱾ ᱫᱟᱯᱟᱞ ᱫᱟᱠᱟ ᱫᱚ ᱚᱴᱟᱜᱽ ᱢᱮ, ᱚᱴᱟᱜ ᱠᱟᱛᱮ ᱜᱮ ᱞᱩᱭ ᱢᱮ᱾